ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱤᱧ ᱞᱟᱸᱫᱟᱭᱟ ᱪᱤᱧ ᱨᱟᱜᱟ, ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱯᱮ ᱦᱚᱸ ᱡᱩᱫᱤ ᱯᱮ ᱟᱸᱡᱚᱢᱟ, ᱞᱟᱸᱫᱟ ᱦᱚᱸ ᱥᱟᱱᱟ ᱯᱮᱭᱟ, ᱢᱤᱫ ᱰᱚᱸᱰᱮᱠ ᱫᱚᱯᱮ ᱞᱟᱸᱫᱟ ᱩᱛᱟᱹᱨᱟ ᱤᱧ ᱞᱮᱠᱟ, ᱟᱨ ᱢᱤᱫ ᱰᱚᱸᱰᱮᱠ ᱫᱚ ᱟᱨᱦᱚᱸ ᱫᱩᱠ ᱯᱮ ᱵᱩᱡᱷᱟᱹᱣᱟ, ᱟᱨᱦᱚᱸ ᱨᱟᱨᱟᱜ ᱥᱟᱱᱟ᱾ ᱨᱟᱨᱟᱜ ᱫᱚ ᱱᱚᱣᱟ ᱠᱷᱟᱹᱛᱤᱨ ᱥᱟᱱᱟ, ᱪᱮᱫᱟᱜ ᱥᱮ ᱟᱵᱚᱭᱤᱡ ᱦᱚᱲ ᱠᱟᱱᱟᱭ, ᱟᱵᱚ ᱢᱟᱱᱮ ᱟᱵᱚ ᱥᱚᱢᱟᱡᱽ ᱨᱤᱱᱤᱡ ᱦᱚᱲ, ᱢᱟᱱᱮ ᱚᱱᱟ ᱠᱚ ᱩᱭᱦᱟᱹᱨ ᱵᱟᱲᱟ ᱠᱟᱛᱮ ᱫᱩᱠ ᱵᱩᱡᱷᱟᱹᱜᱼᱟ, ᱨᱟᱨᱟᱜ ᱥᱟᱱᱟ, ᱞᱟᱸᱫᱟ ᱵᱩᱡᱷᱟᱹᱜᱼᱟ᱾ ᱱᱚᱣᱟ ᱵᱟᱭ ᱜᱟᱱᱮᱫ ᱠᱷᱟᱹᱛᱤᱨ ᱞᱟᱸᱫᱟ ᱵᱩᱡᱷᱟᱹᱜᱼᱟ᱾ ᱢᱟᱱᱮ ᱢᱤᱫᱴᱟᱝ ᱤᱝᱞᱤᱥ ᱣᱟᱨᱰ ᱵᱟᱭ ᱯᱟᱲᱦᱟᱣ ᱫᱟᱲᱮᱭᱟᱜ ᱠᱟᱱᱟ, ᱚᱱᱟ ᱠᱷᱟᱹᱛᱤᱨ ᱟᱹᱰᱤ ᱞᱟᱸᱫᱟ ᱵᱩᱡᱷᱟᱹᱜᱼᱟ᱾ ᱢᱟᱱᱮ ᱪᱮᱫ ᱤᱧ ᱞᱟᱹᱭᱟ, ᱟᱫᱚᱧ ᱵᱟᱫᱽᱫᱷᱚᱜ ᱠᱟᱱᱟ ᱱᱚᱣᱟ ᱵᱷᱤᱰᱤᱭᱳ ᱟᱹᱜᱩ, ᱪᱮᱫᱟᱜ ᱥᱮ ᱫᱩᱠ ᱨᱮᱱᱟᱜ ᱠᱟᱛᱷᱟ ᱠᱟᱱᱟ, ᱵᱟᱹᱧ ᱥᱟᱢᱵᱲᱟᱣ ᱫᱟᱲᱮᱭᱟᱜᱼᱟ᱾ ᱤᱧ ᱢᱚᱱᱮ ᱢᱚᱱᱮ ᱛᱤᱧ ᱞᱟᱸᱫᱟ ᱵᱟᱲᱟ ᱠᱮᱫ, ᱵᱟᱝ, ᱦᱚᱲ ᱢᱟᱲᱟᱝ ᱨᱮ ᱱᱚᱣᱟ ᱠᱟᱛᱷᱟ ᱟᱹᱜᱩ ᱫᱚᱨᱠᱟᱨᱚᱜ ᱠᱟᱱ ᱜᱮᱭᱟ᱾ ᱟᱨ ᱠᱟᱛᱷᱟ ᱫᱚ ᱦᱩᱭᱩᱜ ᱠᱟᱱᱟ, ᱜᱚᱴᱟ ᱥᱳᱥᱟᱞ ᱢᱤᱰᱤᱭᱟ ᱨᱮ ᱯᱩᱨᱟᱹ ᱵᱷᱟᱭᱨᱟᱞᱚᱜ ᱠᱟᱱᱟ, ᱡᱚᱛᱚ ᱦᱚᱲ ᱠᱚ ᱧᱮᱞ ᱦᱩᱭ ᱠᱟᱜᱼᱟ᱾ ᱤᱧᱟᱹᱜ ᱵᱷᱤᱰᱤᱭᱳ ᱠᱷᱚᱡ ᱫᱚ ᱦᱟᱸᱜ ᱱᱟᱣᱟ ᱦᱚᱲ ᱫᱚ ᱠᱷᱩᱵ ᱠᱚᱢ ᱠᱚ ᱧᱮᱞᱟ, ᱢᱟᱨᱮ ᱦᱚᱲ ᱠᱚᱜᱮ ᱫᱩᱥᱨᱟᱹ ᱠᱚ ᱧᱮᱞᱟ, ᱢᱟᱱᱮ ᱨᱤᱯᱤᱴ ᱠᱚ ᱧᱮᱞᱟ᱾ ᱠᱟᱛᱷᱟ ᱫᱚ ᱦᱩᱭᱩᱜ ᱠᱟᱱᱟ, ᱩᱰᱤᱥᱟ ᱨᱮ ᱡᱟᱦᱟᱸᱭ ᱪᱤᱯ ᱢᱤᱱᱤᱥᱴᱟᱨ ᱟᱵᱚ ᱢᱳᱦᱚᱱ ᱪᱚᱨᱚᱱ ᱢᱟᱹᱡᱷᱤ, ᱢᱟᱹᱡᱷᱤ ᱵᱟᱹᱵᱩ ᱢᱮᱱᱛᱮ ᱠᱚ ᱢᱮᱛᱟᱭ ᱠᱟᱱᱟ, ᱟᱵᱚ ᱥᱟᱱᱛᱟᱲ ᱦᱚᱲ, ᱟᱵᱚᱭᱤᱡ ᱦᱚᱲ ᱠᱟᱱᱟᱭ, ᱟᱵᱚ ᱢᱟᱱᱮ ᱠᱮᱣᱚᱱᱡᱷᱚᱨ ᱰᱤᱥᱴᱨᱤᱠᱴ ᱨᱤᱱᱤᱡ᱾ ᱟᱫᱚ ᱱᱚᱜᱼᱚᱭ ᱨᱤᱥᱮᱱᱴᱞᱤ ᱯᱨᱚᱫᱷᱟᱱ ᱢᱚᱱᱛᱨᱤ ᱦᱮᱡ ᱞᱮᱱᱟᱭ, ᱨᱤᱥᱮᱱᱴᱞᱤ ᱡᱚᱠᱷᱚᱱ ᱯᱨᱚᱫᱷᱟᱱ ᱢᱚᱱᱛᱨᱤ ᱦᱮᱡ ᱞᱮᱱᱟᱭ, ᱟᱫᱚ ᱟᱹᱰᱤ ᱜᱟᱱ ᱠᱚ ᱵᱷᱟᱥᱚᱱ ᱵᱟᱲᱟ ᱠᱮᱜᱼᱟ ᱦᱟᱸᱜ, ᱤᱝᱞᱤᱥ ᱠᱚᱛᱮ, ᱦᱤᱱᱫᱤ ᱠᱚᱛᱮ᱾ ᱟᱫᱚ ᱦᱟᱸᱜ ᱩᱲᱤᱥᱥᱟ ᱨᱤᱱᱤᱡ ᱪᱤᱯ ᱢᱤᱱᱤᱥᱴᱟᱨ ᱢᱮᱱᱫᱚ, ᱩᱱᱤ ᱫᱚ ᱦᱟᱸᱜ ᱮᱠ ᱨᱮ ᱩᱲᱤᱭᱟᱹ ᱛᱮ ᱵᱷᱟᱥᱚᱱᱟᱭ, ᱫᱩᱭ ᱨᱮ ᱦᱟᱸᱜ ᱵᱟᱠᱷᱟᱡ ᱫᱚ ᱥᱟᱱᱛᱟᱲ ᱦᱚᱲ ᱠᱟᱱᱟᱢ, ᱥᱟᱱᱛᱟᱲ ᱛᱮᱦᱚᱸᱢ ᱵᱷᱟᱥᱚᱱ ᱫᱟᱲᱮᱭᱟᱜᱼᱟ᱾ ᱡᱩᱫᱤ ᱴᱨᱟᱱᱥᱞᱮᱴᱚᱨ ᱮᱢ ᱫᱚᱦᱚ ᱠᱟᱭᱟ, ᱩᱱᱤ ᱴᱨᱟᱱᱥᱞᱮᱴ ᱜᱚᱫ ᱠᱟᱜᱼᱟᱭ᱾ ᱪᱮᱫᱟᱜ ᱥᱮ ᱟᱵᱚ ᱯᱨᱚᱫᱷᱟᱱ ᱢᱚᱱᱛᱨᱤ ᱡᱚᱠᱷᱚᱱ ᱵᱟᱦᱨᱮ ᱫᱤᱥᱚᱢᱮ ᱪᱟᱞᱟᱜ ᱠᱟᱱᱟ, ᱯᱷᱚᱨᱮᱱ ᱠᱟᱱᱴᱨᱤ, ᱩᱱᱤ ᱵᱟᱰᱟᱭᱟᱭ ᱤᱝᱞᱤᱥ ᱛᱮ ᱤᱧ ᱵᱟᱹᱧ ᱵᱷᱟᱥᱚᱱ ᱫᱟᱲᱮᱭᱟᱜᱼᱟ, ᱞᱟᱸᱫᱟᱣᱟᱹᱧᱟ ᱠᱚ, ᱚᱱᱟ ᱠᱷᱟᱹᱛᱤᱨ ᱩᱱᱤ ᱫᱚ ᱦᱤᱱᱫᱤ ᱛᱮᱜᱮ ᱵᱷᱟᱥᱚᱱᱟᱭ, ᱦᱤᱱᱫᱤ ᱛᱮᱜᱮ ᱵᱷᱟᱥᱚᱱᱟᱭ, ᱴᱨᱟᱱᱥᱞᱮᱴ ᱟᱠᱚ ᱤᱝᱞᱤᱥ ᱛᱮ᱾ ᱛᱚ ᱪᱮᱫ ᱦᱚᱸ ᱚᱥᱩᱵᱤᱫᱷᱟ ᱵᱟᱝᱟ, ᱪᱮᱫ ᱦᱚᱸ ᱵᱷᱩᱞ ᱵᱷᱚᱴᱠᱟ ᱵᱟᱝ ᱴᱷᱤᱠᱟᱹᱜᱼᱟ, ᱞᱟᱸᱫᱟ ᱦᱚᱸ ᱵᱟᱠᱚ ᱞᱟᱸᱫᱟᱭᱟ᱾ ᱚᱱᱠᱟᱜᱮ ᱩᱲᱤᱥᱥᱟ ᱨᱤᱱᱤᱡ ᱪᱤᱯ ᱢᱤᱱᱤᱥᱴᱟᱨ ᱡᱟᱦᱟᱸᱭ ᱢᱳᱦᱚᱱ ᱪᱚᱨᱚᱱ ᱢᱟᱹᱡᱷᱤ, ᱩᱱᱤ ᱦᱚᱸ ᱡᱩᱫᱤ ᱩᱲᱤᱭᱟᱹ ᱛᱮᱜᱮ ᱵᱷᱟᱥᱚᱱᱟᱭ, ᱚᱱᱟ ᱦᱚᱸ ᱴᱷᱤᱠ ᱜᱮ ᱵᱩᱡᱷᱟᱹᱜᱼᱟ, ᱵᱟᱠᱷᱟᱡ ᱥᱟᱱᱛᱟᱲ ᱛᱮ ᱵᱷᱟᱥᱚᱱ ᱨᱮᱦᱚᱸ ᱴᱷᱤᱠ ᱜᱮ ᱵᱩᱡᱷᱟᱹᱜᱼᱟ, ᱚᱱᱟ ᱫᱚᱭ ᱵᱟᱰᱟᱭ ᱠᱟᱜᱼᱟᱭ᱾ ᱦᱤᱱᱫᱤ ᱵᱟᱭ ᱵᱟᱰᱟᱭᱟ, ᱦᱤᱱᱫᱤ ᱛᱮ ᱵᱷᱟᱥᱚᱱᱟᱭ, ᱢᱟᱱᱮ ᱚᱱᱟ ᱢᱤᱫᱴᱟᱝ ᱫᱩᱠ ᱵᱩᱡᱷᱟᱹᱜᱼᱟ᱾ ᱟᱫᱚ ᱦᱟᱱᱛᱮ ᱱᱟᱛᱮ ᱞᱟᱹᱭᱟᱭ, ᱪᱮᱫ ᱠᱚᱭ ᱞᱟᱹᱭᱟᱭ ᱟᱡ ᱜᱮ ᱵᱟᱰᱟᱭᱟᱭ᱾ ᱟᱨ ᱢᱤᱫᱴᱟᱝ ᱦᱩᱭᱩᱜ ᱠᱟᱱᱟ, ᱤᱝᱞᱤᱥ ᱢᱟ ᱴᱳᱴᱟᱞ ᱜᱮ, ᱢᱟᱱᱮ ᱱᱚᱰᱮ ᱠᱷᱚᱡ ᱵᱟᱰᱟᱭᱚᱜ ᱠᱟᱱᱟ, ᱴᱳᱴᱟᱞ ᱜᱮ ᱵᱟᱭ ᱵᱟᱰᱟᱭᱟ, ᱤᱝᱞᱤᱥ ᱛᱮᱦᱚᱸᱭ ᱵᱷᱟᱥᱚᱱᱟ᱾ ᱟᱫᱚ ᱪᱮᱫ ᱢᱟᱥᱮ ᱪᱮᱫ ᱮᱢ ᱞᱟᱹᱭᱟ, ᱢᱤᱫᱴᱟᱝ ᱣᱟᱨᱰ, ᱚᱱᱟ ᱫᱚᱠᱚ ᱢᱮᱛᱟᱜ ᱠᱟᱱᱟ ᱦᱚᱥᱯᱤᱴᱟᱞᱤᱴᱤ᱾ ᱢᱟᱱᱮ ᱱᱚᱜᱼᱚ ᱱᱚᱣᱟ ᱦᱚᱥᱯᱤᱴᱟᱞᱤᱴᱤ ᱣᱟᱨᱰ ᱩᱱᱤᱭᱟᱜ ᱢᱚᱪᱟ ᱨᱮ ᱵᱟᱝ ᱵᱚᱞᱚ ᱞᱮᱱ ᱜᱮᱭᱟ᱾ ᱢᱤᱫ ᱫᱷᱟᱣ ᱦᱚᱥᱯᱤᱴᱟᱞ ᱮ ᱞᱟᱹᱭᱮᱜᱼᱟ, ᱢᱤᱫ ᱫᱷᱟᱣ ᱦᱚᱥᱯᱤᱴᱟᱞ ᱴᱤᱴᱟᱞᱤᱴᱤ, ᱢᱤᱫ ᱫᱷᱟᱣ ᱦᱚᱥᱯᱤᱴᱟᱞᱤᱥᱴᱤ ᱪᱟᱴᱤᱞᱤ ᱪᱮᱫ ᱠᱚᱛᱟᱨᱮ ᱞᱟᱹᱭᱮᱜᱼᱟ, ᱟᱡ ᱜᱮ ᱵᱟᱰᱟᱭᱟ᱾ ᱟᱡᱟᱜ ᱵᱷᱤᱰᱤᱭᱳ ᱜᱮ ᱱᱟᱥᱮᱱᱟᱜ ᱵᱚᱱ ᱟᱸᱡᱚᱢ ᱞᱮᱜᱮ᱾ ᱢᱟᱱᱮ ᱞᱟᱸᱫᱟ ᱦᱚᱸᱢ ᱵᱩᱡᱷᱟᱹᱣᱟ, ᱨᱟᱨᱟᱜ ᱦᱚᱸ ᱥᱟᱱᱟᱢᱟ᱾ ᱱᱟᱥᱮᱱᱟᱜ ᱟᱸᱡᱚᱢ ᱛᱟᱵᱚᱱ ᱯᱮ ᱪᱮᱫ ᱮ ᱞᱟᱹᱭᱮᱜᱼᱟ᱾ हॉस्पिटैलिटी हॉस्पिटल में विकसित ब्रह्मपुर एमकेसीजी और बुर्ला भीमसार हॉस्पिटल को विश्व स्तरीय सुपर हॉस्पिटैलिटी। हॉस्पिटल में विकसित करना गंजाम जिले में। ᱱᱚᱣᱟ ᱵᱷᱤᱰᱤᱭᱳ ᱧᱮᱞ ᱠᱟᱛᱮᱫ ᱟᱹᱰᱤᱜᱟᱱ ᱦᱚᱲ ᱠᱚ ᱞᱟᱹᱭᱟ, ᱵᱚᱭᱦᱟ, ᱦᱚ, ᱴᱷᱤᱠ ᱜᱮᱭᱟ, ᱵᱷᱩᱞ ᱵᱷᱟᱞ ᱢᱟ ᱦᱩᱭᱩᱜ ᱜᱮᱭᱟ, ᱚᱠᱚᱭᱟᱜ ᱵᱷᱩᱞ ᱵᱟᱭ ᱦᱩᱭᱩᱜ ᱠᱟᱱᱟ, ᱩᱱᱤᱭᱟᱜ ᱦᱚᱸ ᱵᱷᱩᱞ ᱦᱩᱭᱱᱟ, ᱟᱫᱚ ᱵᱟᱭ ᱵᱟᱰᱟᱭᱟ, ᱵᱟᱰᱟᱭ ᱜᱮᱭᱟᱵᱚᱱ, ᱟᱫᱚ ᱩᱱᱤ ᱫᱚ ᱪᱮᱫᱟᱜ ᱵᱚᱱ ᱟᱫᱚ ᱵᱚᱱ ᱱᱚᱝᱠᱟ ᱵᱚᱱ ᱢᱮᱛᱟᱭᱟ, ᱚᱱᱠᱟ ᱦᱚᱸᱠᱚ ᱞᱟᱹᱭ ᱜᱮᱭᱟ᱾ ᱟᱨ ᱠᱤᱪᱷᱩ ᱜᱟᱱ ᱠᱚ ᱞᱟᱹᱭᱟ, ᱱᱩᱱᱟᱹᱜ ᱢᱩᱨᱩᱠᱷ ᱦᱚᱲ ᱟᱯᱮ ᱪᱤᱯ ᱢᱤᱱᱤᱥᱴᱟᱨ ᱩᱲᱤᱥᱥᱟ ᱨᱤᱱᱤᱡ ᱯᱮ ᱵᱮᱱᱟᱣ ᱠᱟᱫᱮᱭᱟ, ᱢᱤᱫᱴᱮᱱ ᱯᱟᱲᱦᱟᱣ ᱵᱟᱭ ᱫᱟᱲᱮᱭᱟᱜ ᱠᱟᱱᱟᱭ, ᱪᱮᱫ ᱮ ᱥᱟᱥᱚᱱᱟᱭ ᱱᱩᱭ ᱫᱚ ᱢᱟᱥᱮ, ᱪᱮᱫ ᱮ ᱵᱩᱡᱷᱟᱹᱣ ᱫᱟᱲᱮᱭᱟᱜᱼᱟᱭ? ᱟᱫᱚ ᱠᱟᱛᱷᱟ ᱫᱚ ᱦᱩᱭᱩᱜ ᱠᱟᱱᱟ, ᱪᱤᱯ ᱢᱤᱱᱤᱥᱴᱟᱨ ᱢᱟᱱᱮ ᱡᱟᱦᱟᱸᱭ ᱠᱚᱠᱚ ᱵᱮᱱᱟᱜᱼᱟ, ᱩᱱᱠᱩ ᱫᱚ ᱡᱩᱫᱤ ᱦᱚᱸ ᱵᱟᱠᱚ ᱵᱟᱲᱟᱭᱟ, ᱩᱱᱠᱩ ᱫᱚᱠᱚ ᱪᱮᱫᱚᱜᱼᱟ᱾ ᱪᱮᱫᱟᱜ ᱥᱮ ᱫᱤᱥᱚᱢ ᱨᱤᱱᱤᱡ ᱪᱤᱯ ᱢᱤᱱᱤᱥᱴᱟᱨ ᱠᱟᱱᱟᱢ, ᱥᱴᱮᱴ ᱨᱤᱱᱤᱡ, ᱢᱤᱫᱴᱟᱝ ᱥᱴᱮᱴ ᱨᱤᱱᱤᱡ ᱜᱚᱴᱟᱢ ᱪᱟᱞᱟᱜᱼᱟ, ᱟᱢᱟᱜ ᱟᱫᱚᱨᱥᱚ ᱠᱚ ᱯᱷᱚᱞᱳᱭᱟ ᱦᱚᱲ, ᱟᱢ ᱪᱤᱠᱟᱹᱛᱮ ᱚᱱᱠᱟᱢ ᱵᱮᱱᱟᱣᱮᱱᱟ? ᱟᱨ ᱟᱢ ᱡᱩᱫᱤ ᱱᱚᱜᱼᱚ ᱱᱚᱝᱠᱟ ᱢᱟᱱᱮᱢ ᱨᱚᱲᱟ, ᱛᱚᱵᱮ ᱦᱚᱲ ᱠᱚ ᱵᱟᱰᱟᱭᱟ ᱱᱩᱭ ᱫᱚ ᱠᱚᱯᱤ ᱠᱟᱛᱮ ᱯᱟᱥ ᱠᱟᱜᱼᱟᱭ, ᱠᱚᱯᱤ ᱠᱟᱛᱮ ᱯᱟᱥ ᱠᱟᱜᱼᱟᱭ, ᱱᱩᱭ ᱫᱚ ᱚᱠᱚᱭ ᱛᱟᱨ ᱠᱚ ᱪᱤᱯ ᱢᱤᱱᱤᱥᱴᱟᱨ ᱜᱚᱫ ᱠᱟᱫᱮᱭᱟ ᱢᱤᱫᱴᱟᱝ ᱵᱷᱩᱞ ᱛᱮ᱾ ᱢᱟᱱᱮ ᱱᱤᱛᱚᱜ ᱵᱟᱲᱟᱭᱚᱜ ᱠᱟᱱᱟ, ᱢᱟᱲᱟᱝ ᱫᱚᱠᱚ ᱵᱟᱲᱟᱭᱮᱫ ᱛᱟᱦᱮᱸᱜᱼᱟ, ᱵᱟᱝᱟ ᱡᱚᱛᱚᱱᱟᱜ ᱮ ᱵᱟᱲᱟᱭᱟ, ᱵᱟᱝ, ᱱᱤᱛᱚᱜ ᱠᱚ ᱵᱟᱲᱟᱭᱟ ᱱᱩᱭ ᱫᱚ ᱪᱮᱫ ᱦᱚᱸ ᱵᱟᱭ ᱵᱟᱲᱟᱭᱟ, ᱯᱩᱨᱟᱹ ᱠᱞᱤᱭᱟᱨ ᱵᱟᱲᱟᱭᱚᱜ ᱠᱟᱱᱟ᱾ ᱟᱫᱚ ᱚᱱᱟᱜᱮ ᱫᱩᱠ ᱠᱟᱛᱷᱟ, ᱟᱹᱰᱤ ᱜᱟᱱ ᱠᱚ ᱞᱟᱸᱫᱟ ᱟᱵᱚᱱ ᱠᱟᱱᱟ, ᱦᱮᱸ, ᱥᱟᱱᱛᱟᱲ ᱦᱚᱲ ᱫᱚ ᱢᱩᱨᱩᱠ ᱜᱮᱭᱟ ᱠᱚ, ᱵᱚᱠᱟ ᱜᱮᱭᱟ ᱠᱚ, ᱱᱤᱝᱠᱟᱹ ᱜᱮᱠᱚ ᱛᱟᱦᱮᱱᱟ᱾ ᱱᱚᱜᱼᱚᱭ ᱢᱤᱫᱴᱟᱝ ᱦᱚᱥᱯᱤᱴᱟᱞᱤᱴᱤ ᱥᱯᱮᱞᱤᱝ ᱢᱤᱫᱴᱟᱝ ᱵᱟᱭ ᱜᱟᱱ ᱫᱟᱲᱮᱭᱟᱜ ᱠᱟᱱᱟ, ᱚᱠᱟ ᱞᱮᱠᱟᱭ ᱞᱟᱹᱭᱮᱫᱼᱟᱭ, ᱦᱚᱥᱯᱤᱴᱟᱞ ᱦᱚᱥᱯᱤᱴᱟᱞᱚᱜ ᱠᱟᱱᱟᱭ᱾ ᱢᱟᱱᱮ ᱦᱚᱥᱯᱤᱴᱟᱞ, ᱦᱚᱥᱯᱤᱴᱟᱞᱤᱴᱤ ᱫᱚ ᱵᱟᱨᱭᱟ ᱰᱤᱯᱷᱟᱨᱮᱱᱥ ᱣᱟᱨᱰ ᱠᱟᱱᱟ᱾ ᱦᱚᱥᱯᱤᱴᱟᱞ ᱫᱚ ᱰᱟᱠᱛᱚᱨ ᱠᱟᱱᱟ, ᱦᱚᱥᱯᱤᱴᱟᱞᱤᱴᱤ ᱫᱚ ᱢᱟᱱᱮ ᱚᱱᱟ ᱨᱮᱱᱟᱜ ᱥᱮᱵᱟ ᱡᱟᱦᱟᱸ ᱢᱮᱱᱟᱜ ᱠᱟᱜᱼᱟ, ᱢᱟᱱᱮ ᱵᱟᱱᱟᱨ ᱥᱚᱢᱟᱱ ᱡᱤᱱᱤᱥ ᱫᱚ ᱵᱟᱝ ᱠᱟᱱᱟ᱾ ᱢᱮᱱᱠᱷᱟᱱ ᱱᱩᱠᱩ ᱯᱟᱞᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱵᱚ ᱪᱤᱯ ᱢᱤᱱᱤᱥᱴᱟᱨ ᱜᱚᱢᱠᱮ ᱛᱟᱠᱚ ᱥᱚᱢᱟᱱ ᱫᱷᱟᱨᱟ ᱠᱚ ᱵᱩᱡᱷᱟᱹᱣᱮᱫᱼᱟ ᱥᱮ ᱪᱮᱫ ᱦᱟᱸᱜ, ᱟᱠᱚ ᱜᱮᱠᱚ ᱵᱟᱰᱟᱭᱟ᱾ ᱟᱹᱰᱤ ᱫᱩᱠ ᱨᱮᱱᱟᱜ ᱠᱟᱛᱷᱟ, ᱱᱚᱜᱼᱚ ᱱᱚᱣᱟ ᱠᱚ ᱟᱸᱡᱚᱢ ᱞᱮᱠᱷᱟᱱ ᱵᱚᱦᱚᱜ ᱠᱚ ᱵᱟᱵᱟᱛ ᱢᱮᱭᱟ, ᱫᱮᱭᱟ ᱠᱚ ᱜᱟᱹᱫᱩᱨ ᱥᱟᱱᱟᱢᱟ, ᱪᱤᱱᱛᱟᱹ ᱜᱮᱢ ᱵᱩᱡᱷᱟᱹᱣᱟ ᱵᱟᱯᱯᱟ᱾ ᱟᱨ ᱟᱨᱦᱚᱸ ᱟᱹᱰᱤ ᱜᱟᱱ ᱵᱷᱟᱥᱚᱱ ᱮᱱᱟ, ᱦᱤᱱᱫᱤ ᱠᱚᱛᱮ ᱵᱷᱟᱥᱚᱱᱟᱭ ᱢᱮ, ᱦᱤᱱᱫᱤ ᱫᱚ ᱢᱤᱫᱴᱟᱝ ᱣᱟᱨᱰ, ᱵᱟᱨᱭᱟ ᱣᱟᱨᱰ, ᱟᱨ ᱵᱟᱫ ᱵᱟᱹᱠᱤ ᱫᱚ ᱩᱲᱤᱭᱟᱹ ᱠᱚᱛᱮ ᱞᱟᱹᱭ ᱤᱫᱤᱭᱟᱭ᱾ ᱢᱟᱱᱮ ᱤᱧᱟᱹᱜ ᱞᱟᱹᱭ ᱫᱚ ᱡᱩᱫᱤ ᱵᱟᱢ ᱵᱟᱲᱟᱭᱟ, ᱡᱩᱫᱤ ᱵᱟᱢ ᱵᱟᱲᱟᱭᱟ, ᱟᱞᱚᱢ ᱞᱟᱹᱭᱟ ᱤᱝᱞᱤᱥ ᱛᱮᱜᱮ, ᱴᱳᱴᱟᱞ ᱟᱞᱚᱢ ᱞᱟᱹᱭᱟ᱾ ᱪᱮᱫ ᱫᱚᱨᱠᱟᱨᱚᱜ ᱠᱟᱱᱟ? ᱟᱢ ᱫᱚ ᱩᱲᱤᱭᱟᱹ ᱛᱮᱜᱮ ᱞᱟᱹᱭ ᱢᱮᱥᱮ᱾ ᱩᱰᱤᱥᱟ ᱨᱮ ᱵᱷᱟᱥᱚᱱᱮᱢ ᱮᱢᱮᱜᱼᱟ, ᱩᱰᱤᱥᱟ ᱨᱮᱫᱚ ᱦᱤᱱᱫᱤ ᱦᱚᱲ ᱫᱚ ᱵᱟᱹᱱᱩᱜ ᱠᱚᱣᱟ᱾ ᱟᱨ ᱦᱤᱱᱫᱤ ᱛᱮ ᱵᱷᱟᱥᱚᱱᱮᱢ ᱮᱢᱮᱫ ᱢᱟᱱᱮ ᱚᱠᱚᱭ ᱵᱟᱠᱷᱨᱟ? ᱚᱱᱟ ᱫᱚ ᱢᱳᱫᱤᱡᱤ ᱵᱟᱠᱷᱨᱟᱢ ᱮᱢᱮᱜᱼᱟ᱾ ᱚᱱᱟ ᱠᱷᱟᱹᱛᱤᱨ ᱟᱢ ᱫᱚ ᱩᱱᱤ ᱵᱟᱠᱷᱨᱟ ᱫᱚ ᱪᱮᱫᱟᱜ ᱮᱢ ᱮᱢᱮᱜᱼᱟ? ᱩᱱᱤ ᱫᱚ ᱵᱟᱲᱟᱭᱟᱭ ᱟᱢ ᱚᱠᱟ ᱞᱮᱠᱟᱱ ᱦᱚᱲ ᱠᱟᱱᱟᱢ᱾ ᱩᱱᱤᱭᱟᱜ ᱠᱚᱱᱴᱨᱳᱞ ᱨᱮ ᱫᱚᱦᱚ ᱠᱟᱜ ᱢᱮ᱾ ᱟᱢ ᱫᱚ ᱩᱲᱤᱭᱟᱹ ᱛᱮᱜᱮ ᱵᱷᱟᱥᱚᱱ ᱢᱮ, ᱩᱰᱤᱥᱟ ᱨᱮᱱ ᱦᱚᱲ ᱞᱟᱹᱭ ᱟᱠᱚᱢ᱾ ᱦᱤᱱᱫᱤ ᱛᱮᱫᱚ ᱪᱮᱫᱟᱜ ᱮᱢ ᱵᱷᱟᱥᱚᱱᱮᱜᱼᱟ ᱢᱟᱥᱮ? ᱚᱞ ᱟᱹᱜᱩ ᱠᱟᱛᱮ, ᱚᱱᱟ ᱦᱚᱸ ᱯᱟᱲᱦᱟᱣ ᱯᱟᱲᱦᱟᱣ ᱛᱮ, ᱱᱤᱡᱮ ᱛᱮᱫᱚ ᱟᱫᱚ ᱪᱮᱫ ᱮᱢ ᱞᱟᱹᱭ ᱠᱮᱭᱟ? ᱟᱞᱮ ᱡᱟᱦᱟᱸ ᱞᱮ ᱨᱚᱲᱮᱜᱼᱟ, ᱱᱚᱜᱼᱚᱭ 5 ᱢᱤᱱᱤᱴ, 8 ᱢᱤᱱᱤᱴ, 10 ᱢᱤᱱᱤᱴ, 12 ᱢᱤᱱᱤᱴ, 15 ᱢᱤᱱᱤᱴ ᱤᱭᱩᱴᱩᱵᱽ ᱵᱷᱤᱰᱤᱭᱳ ᱨᱮᱞᱮ ᱨᱚᱲᱮᱜᱼᱟ, ᱱᱚᱣᱟ ᱫᱚ ᱥᱠᱨᱤᱯᱴᱮᱰ ᱫᱚ ᱵᱟᱝ ᱠᱟᱱᱟ᱾ ᱥᱠᱨᱤᱯᱴᱮᱰ ᱵᱟᱞᱟ ᱫᱚ ᱵᱟᱝ ᱠᱟᱱᱟ, ᱥᱮ ᱚᱠᱟᱨᱮ ᱚᱞ ᱦᱚᱸ ᱵᱟᱹᱱᱩᱜᱼᱟ᱾ ᱡᱟᱦᱟᱸ ᱢᱚᱱᱮ ᱠᱷᱚᱡ ᱦᱤᱡᱩᱜ ᱠᱟᱱᱟ, ᱚᱱᱟ ᱞᱮ ᱞᱟᱹᱭᱮᱜᱼᱟ, ᱦᱚᱲ ᱞᱮ ᱞᱟᱹᱭ ᱟᱠᱚ ᱠᱟᱱᱟ, ᱵᱩᱡᱷᱟᱹᱣ ᱦᱚᱪᱚᱭᱮᱫ ᱠᱚᱣᱟᱞᱮ᱾ ᱢᱮᱱᱠᱷᱟᱱ ᱵᱟᱝᱟ, ᱟᱢ ᱪᱤᱯ ᱢᱤᱱᱤᱥᱴᱟᱨ ᱠᱟᱛᱮᱫ ᱟᱢ ᱫᱚ ᱚᱞ ᱟᱛᱮ, ᱢᱟᱱᱮ, ᱢᱤᱫ ᱯᱚᱫ ᱵᱟᱢ ᱞᱟᱹᱭ ᱫᱟᱲᱮᱭᱟᱜ ᱠᱟᱱᱟ᱾ ᱚᱸᱰᱮ ᱠᱚ ᱫᱩᱲᱩᱵ ᱟᱠᱟᱱᱟ, ᱪᱮᱫ ᱮᱢ ᱞᱟᱹᱭᱟ ᱚᱸᱰᱮ? ᱪᱮᱫ ᱠᱷᱟᱹᱛᱤᱨ ᱱᱚᱨᱮᱱᱫᱨᱚ ᱢᱳᱫᱤ ᱡᱮ ᱦᱮᱡ ᱟᱠᱟᱱᱟᱭ ᱱᱚᱣᱟ ᱟᱵᱚ ᱩᱲᱤᱥᱥᱟ ᱛᱮ, ᱪᱮᱫ ᱪᱮᱫ ᱠᱟᱹᱢᱤ ᱢᱮᱱᱟᱜ ᱟᱠᱟᱫ, ᱤᱱᱟᱹ ᱥᱟᱢᱟᱱᱱᱚ ᱵᱟᱢ ᱞᱟᱹᱭ ᱫᱟᱲᱮᱭᱟᱜ ᱠᱟᱱᱟ᱾ ᱟᱨ ᱪᱤᱯ ᱢᱤᱱᱤᱥᱴᱟᱨ ᱟᱠᱟᱱᱟᱢ, ᱟᱫᱚ ᱫᱩᱠ ᱵᱩᱡᱷᱟᱹᱜᱼᱟ᱾ ᱱᱚᱜᱼᱚᱭ ᱱᱚᱣᱟ ᱜᱮ ᱠᱷᱟᱹᱞᱤ ᱫᱩᱠ ᱢᱟ ᱵᱟᱝ, ᱟᱹᱰᱤ ᱜᱟᱱ ᱫᱩᱠ ᱵᱩᱡᱷᱟᱹᱜᱼᱟ᱾ ᱥᱟᱱᱛᱟᱲ ᱦᱚᱲ ᱪᱮᱫ ᱮᱢ ᱞᱟᱹᱭᱟ? ᱟᱨ ᱢᱤᱫᱴᱮᱱ ᱵᱷᱤᱰᱤᱭᱳ ᱯᱷᱩᱴᱮᱡᱽ ᱤᱧ ᱧᱮᱞ ᱦᱚᱪᱚ ᱯᱮ ᱛᱟᱵᱚᱱᱟ, ᱦᱩᱰᱤᱧ ᱧᱚᱜᱟᱜ᱾ ᱚᱱᱟ ᱨᱮᱫᱚ ᱪᱮᱫ ᱮ ᱞᱟᱹᱭᱮᱜᱼᱟ? ᱚᱱᱟ ᱨᱮᱫᱚ ᱦᱟᱸᱜ ᱟᱵᱚ ᱩᱲᱤᱥᱥᱟ ᱥᱴᱮᱴ ᱡᱟᱦᱟᱸ ᱞᱮᱠᱟ ᱳᱭᱮᱥᱴ ᱵᱮᱝᱜᱚᱞ ᱦᱩᱭᱱᱟ, ᱩᱲᱤᱥᱥᱟ ᱦᱩᱭᱱᱟ, ᱟᱥᱟᱢ, ᱱᱮᱯᱟᱞ ᱢᱟ ᱵᱷᱟᱨᱚᱛ ᱵᱟᱦᱨᱮ ᱨᱮᱱᱟᱜ ᱠᱟᱱᱟ, ᱟᱥᱟᱢ ᱠᱚ, ᱢᱚᱦᱟᱨᱟᱥᱴᱨᱚ ᱠᱚ, ᱜᱩᱡᱽᱨᱟᱴ ᱠᱚ, ᱡᱟᱦᱟᱸ ᱛᱟᱢᱤᱞᱱᱟᱲᱩ ᱠᱚ, ᱟᱱᱫᱷᱨᱚ ᱯᱨᱚᱫᱮᱥ ᱠᱚ, ᱡᱟᱦᱟᱸ ᱛᱤᱱᱟᱹᱜ ᱜᱮ ᱥᱴᱮᱴ ᱦᱩᱭᱱᱟ, ᱪᱷᱚᱛᱤᱥᱜᱚᱲ ᱠᱚ, ᱥᱴᱮᱴ ᱵᱚᱱ ᱢᱮᱛᱟᱜ ᱠᱟᱱᱟ᱾ ᱱᱚᱣᱟ ᱫᱚ ᱰᱤᱥᱴ ᱫᱚ ᱵᱟᱝ ᱠᱟᱱᱟ, ᱥᱴᱮᱴ ᱠᱟᱱᱟ, ᱡᱤᱞᱟ ᱫᱚ ᱵᱟᱝ ᱠᱟᱱᱟ, ᱨᱟᱡᱽᱡᱚ ᱠᱟᱱᱟ᱾ ᱟᱫᱚ ᱚᱱᱟ ᱦᱚᱸ ᱱᱩᱭ ᱟᱵᱚ ᱪᱤᱯ ᱢᱤᱱᱤᱥᱴᱟᱨ ᱡᱤᱞᱟ ᱢᱮᱱᱛᱮ ᱞᱟᱹᱭ ᱞᱟᱹᱭᱮᱜᱼᱟ, ᱱᱚᱝᱠᱟ ᱱᱚᱝᱠᱟ ᱯᱨᱚᱫᱷᱟᱱ ᱢᱚᱱᱛᱨᱤ ᱱᱚᱣᱟ ᱩᱲᱤᱥᱥᱟ ᱠᱷᱩᱵ ᱢᱟᱨᱟᱝ ᱡᱤᱞᱟ ᱟᱨ ᱵᱟᱝ ᱠᱷᱩᱵ ᱢᱟᱲᱟᱝ ᱥᱮᱱ ᱤᱫᱤ ᱞᱟᱹᱜᱤᱫ ᱟᱭ ᱱᱚᱣᱟ ᱡᱤᱞᱟ᱾ ᱪᱮᱫ ᱮᱢ ᱞᱟᱹᱭᱟ, ᱢᱟᱱᱮ ᱡᱤᱞᱟᱭ ᱢᱮᱛᱟᱜ ᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱥᱴᱮᱴ ᱦᱚᱸ ᱡᱤᱞᱟᱭ ᱢᱮᱛᱟᱜ ᱠᱟᱱᱟ᱾ ᱦᱚᱥᱯᱤᱴᱟᱞᱤᱴᱤ ᱪᱮᱫ ᱠᱚᱛᱟ ᱨᱮ ᱯᱟᱲᱦᱟᱣᱮᱫᱼᱟᱭ? ᱟᱹᱰᱤᱜᱟᱱ ᱟᱹᱰᱤᱜᱟᱱ ᱚᱱᱠᱟ ᱢᱮᱱᱟᱜᱼᱟ᱾ ᱢᱟᱱᱮ ᱢᱤᱫ ᱫᱷᱟᱣ ᱢᱟ ᱦᱟᱱᱮ ᱥᱚᱝᱵᱤᱫᱷᱟᱱ ᱫᱤᱵᱚᱥ ᱡᱟᱦᱟᱸ ᱛᱤᱥ ᱢᱮᱱᱟᱜᱼᱟ, ᱚᱱᱟ ᱥᱣᱟᱫᱷᱤᱱᱛᱟ ᱫᱤᱵᱚᱥ ᱮ ᱞᱟᱹᱭ ᱠᱮᱜᱼᱟ, ᱢᱟᱱᱮ ᱩᱞᱴᱟᱹ ᱯᱟᱞᱴᱟ ᱠᱮᱜᱼᱟᱭ᱾ ᱢᱟᱱᱮ ᱥᱟᱫᱷᱟᱨᱚᱱᱛᱚᱱᱛᱨᱚ ᱫᱤᱵᱚᱥ, ᱨᱤᱯᱟᱵᱽᱞᱤᱠ ᱰᱮ, ᱡᱟᱦᱟᱸ ᱡᱟᱱᱩᱣᱟᱨᱤ 26, ᱚᱸᱰᱮ ᱫᱚᱭ ᱞᱟᱹᱭ ᱠᱮᱜᱼᱟᱭ ᱚᱜᱚᱥᱴ 15, ᱢᱟᱱᱮ ᱥᱣᱟᱫᱷᱤᱱᱛᱟ ᱫᱤᱵᱚᱥ, ᱤᱱᱰᱤᱯᱮᱱᱰᱮᱱᱥ ᱰᱮ᱾ ᱢᱟᱱᱮ ᱚᱠᱟ ᱫᱤᱱ ᱛᱤᱥᱚᱜ, ᱚᱱᱟ ᱦᱚᱸ ᱩᱱᱟᱹᱜ ᱵᱟᱭ ᱴᱷᱤᱠᱟᱹ ᱠᱟᱜᱼᱟ᱾ ᱟᱫᱚ ᱚᱱᱟᱜᱮ ᱫᱩᱠ ᱵᱩᱡᱷᱟᱹᱜᱼᱟ᱾ ᱢᱟᱱᱮ ᱤᱧᱟᱹᱜ ᱞᱟᱹᱭ ᱫᱚ, ᱡᱩᱫᱤ ᱵᱟᱢ ᱵᱟᱲᱟᱭᱟ, ᱴᱳᱴᱟᱞ ᱟᱞᱚᱢ ᱞᱟᱹᱭᱟ, ᱥᱟᱱᱛᱟᱲ ᱛᱮᱜᱮ ᱵᱷᱟᱥᱚᱱ ᱢᱮ, ᱵᱟᱠᱷᱟᱡ ᱩᱲᱤᱭᱟ ᱛᱮᱜᱮ ᱵᱷᱟᱥᱚᱱ ᱢᱮ᱾ ᱟᱨ ᱡᱩᱫᱤᱢ ᱵᱟᱲᱟᱭᱟ, ᱛᱚᱵᱮ ᱫᱚ ᱞᱟᱹᱭ ᱢᱮ᱾ ᱟᱨ ᱨᱚᱝ ᱢᱮᱥᱮᱡᱽ ᱮᱢ ᱵᱷᱮᱡᱟ ᱟᱠᱚ ᱠᱟᱱᱟ ᱥᱮ, ᱱᱚᱜᱼᱚᱭ ᱡᱮ ᱥᱴᱮᱴ ᱫᱚ ᱰᱤᱥᱴ ᱮᱢ ᱞᱟᱹᱭᱮᱜᱼᱟ, ᱦᱚᱲᱮ ᱟᱸᱡᱚᱢᱟᱭ, ᱚᱦᱚ ᱵᱟᱝᱟ, ᱪᱤᱯ ᱢᱤᱱᱤᱥᱴᱟᱨᱮ ᱞᱟᱹᱭ ᱞᱮᱜᱼᱟᱭ ᱩᱲᱤᱥᱥᱟ ᱫᱚ ᱰᱤᱥᱴ ᱠᱟᱱᱟ, ᱟᱫᱚ ᱰᱤᱥᱴ ᱠᱚ ᱵᱷᱟᱹᱵᱤᱭᱟ᱾ ᱱᱚᱜᱼᱚᱭ ᱱᱚᱣᱟ ᱡᱟᱦᱟᱸ ᱞᱮᱠᱟ ᱦᱚᱥᱯᱤᱴᱟᱞᱤᱴᱤ ᱵᱟᱢ ᱯᱟᱲᱦᱟᱣ ᱫᱟ, ᱪᱤᱯ ᱢᱤᱱᱤᱥᱴᱟᱨ ᱵᱟᱭ ᱯᱟᱲᱦᱟᱣ ᱫᱟᱲᱮᱭᱟᱜ ᱠᱟᱱᱟᱭ, ᱟᱨ ᱩᱱᱤ ᱪᱤᱯ ᱢᱤᱱᱤᱥᱴᱟᱨ ᱱᱟᱭ, ᱟᱵᱚ ᱪᱮᱫ ᱯᱟᱲᱦᱟᱣ ᱠᱟᱛᱮ ᱪᱮᱫ ᱦᱩᱭᱩᱜᱼᱟ? ᱱᱚᱜᱼᱚᱭ ᱱᱚᱝᱠᱟ ᱠᱟᱛᱷᱟ᱾ ᱢᱤᱫᱴᱟᱝ ᱵᱷᱩᱞ ᱵᱷᱟᱞᱮᱢ ᱞᱟᱹᱭᱟ, ᱟᱢ ᱨᱤᱯᱟᱵᱽᱞᱤᱠ ᱰᱮ ᱫᱚᱢ ᱞᱟᱹᱭᱟ ᱤᱱᱰᱤᱯᱮᱱᱰᱮᱱᱥ ᱰᱮ, ᱡᱟᱱᱩᱣᱟᱨᱤ 26 ᱫᱚᱢ ᱞᱟᱹᱭᱟ ᱚᱜᱚᱥᱴ 15, ᱪᱤᱠᱟᱹᱛᱮ ᱜᱟᱱᱚᱜᱼᱟ? ᱚᱱᱟ ᱠᱚᱫᱚ ᱵᱟᱭ ᱜᱟᱱᱚᱜᱼᱟ ᱵᱚᱭᱦᱟ᱾ ᱟᱹᱰᱤ ᱫᱩᱠ ᱨᱮᱱᱟᱜ ᱠᱟᱛᱷᱟ ᱱᱚᱣᱟ, ᱚᱱᱟ ᱠᱷᱟᱹᱛᱤᱨ ᱢᱚᱱᱮ ᱵᱷᱤᱛᱤᱨ ᱨᱮ ᱵᱟᱹᱧ ᱟᱠᱚᱴ ᱫᱚᱦᱚ ᱫᱟᱲᱮᱭᱟᱜ ᱜᱮᱭᱟ᱾ ᱞᱟᱹᱭᱮᱫ ᱟᱹᱧ ᱵᱟᱝᱟ, ᱥᱳᱥᱟᱞ ᱢᱤᱰᱤᱭᱟ ᱛᱮ ᱠᱟᱹᱴᱤᱡ ᱤᱧ ᱟᱹᱜᱩ ᱧᱚᱜ ᱞᱮᱜᱮ᱾ ᱛᱚ ᱟᱯᱮ ᱠᱚ ᱠᱚᱢᱮᱱᱴ ᱛᱟᱵᱚᱱ ᱯᱮ, ᱢᱟᱱᱮ ᱟᱯᱮ ᱨᱟᱹᱥᱠᱟᱹ ᱯᱮ ᱵᱩᱡᱷᱟᱹᱣᱮᱫᱼᱟ ᱥᱮ ᱫᱩᱠ ᱯᱮ ᱵᱩᱡᱷᱟᱹᱣᱮᱫᱼᱟ? ᱱᱚᱜᱼᱚᱭ ᱡᱮ ᱟᱵᱚ ᱥᱟᱱᱛᱟᱲ ᱦᱚᱲ ᱦᱟᱸᱜ ᱪᱤᱯ ᱢᱤᱱᱤᱥᱴᱟᱨ ᱟᱠᱟᱱᱟᱭ, ᱱᱚᱣᱟ ᱤᱫᱤ ᱠᱟᱛᱮ ᱨᱟᱹᱥᱠᱟᱹ ᱯᱮ ᱵᱩᱡᱷᱟᱹᱣᱮᱫᱼᱟ ᱥᱮ ᱵᱟᱯᱮ ᱵᱩᱡᱷᱟᱹᱣᱮᱫᱼᱟ? ᱡᱩᱫᱤ ᱨᱟᱹᱥᱠᱟᱹ ᱯᱮ ᱵᱩᱡᱷᱟᱹᱣᱮᱫᱼᱟ, ᱱᱚᱜᱼᱚᱭ ᱡᱮ ᱵᱷᱟᱥᱚᱱᱮ ᱮᱢᱮᱫ ᱫᱚᱭ ᱦᱤᱱᱫᱤ ᱛᱮ, ᱵᱟᱭ ᱜᱟᱱᱮᱜᱼᱟᱭ ᱦᱤᱱᱫᱤ, ᱤᱝᱞᱤᱥ ᱛᱮ ᱴᱳᱴᱟᱞ ᱵᱟᱭ ᱜᱟᱱᱮᱜᱼᱟᱭ᱾ ᱛᱚ ᱱᱚᱣᱟ ᱠᱚ ᱤᱫᱤ ᱠᱟᱛᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ ᱥᱮ ᱵᱟᱝᱟ, ᱥᱟᱱᱟᱢ ᱞᱮᱠᱟᱱᱟᱜ ᱠᱚᱢᱮᱱᱴ ᱯᱮ᱾ ᱟᱨ ᱥᱟᱱᱛᱟᱲ ᱨᱚᱲ ᱯᱮ ᱟᱸᱡᱚᱢ ᱠᱟᱜᱼᱟ ᱥᱮ ᱵᱟᱝᱟ? ᱥᱟᱱᱛᱟᱲ ᱛᱮᱦᱚᱸ ᱨᱚᱲᱤᱧ ᱟᱸᱡᱚᱢ ᱠᱟᱜᱼᱟ, ᱥᱟᱱᱛᱟᱲ ᱦᱚᱸ ᱠᱞᱤᱭᱟᱨ ᱵᱟᱹᱱᱩᱜ ᱛᱟᱭᱟ᱾ ᱢᱟᱱᱮ ᱚᱠᱟ ᱞᱮᱝᱜᱩᱭᱮᱡᱽ ᱠᱞᱤᱭᱟᱨ ᱵᱟᱲᱟᱭᱟ ᱱᱩᱭ ᱩᱲᱤᱥᱥᱟ ᱨᱤᱱᱤᱡ ᱪᱤᱯ ᱢᱤᱱᱤᱥᱴᱟᱨ ᱢᱳᱦᱚᱱ ᱪᱚᱨᱚᱱ ᱢᱟᱹᱡᱷᱤ? ᱟᱹᱰᱤ ᱫᱩᱠ ᱨᱮᱱᱟᱜ ᱠᱟᱛᱷᱟ᱾ ᱥᱟᱱᱛᱟᱲ ᱛᱮᱦᱚᱸ ᱠᱞᱤᱭᱟᱨ ᱵᱟᱭ ᱨᱚᱲ ᱫᱟᱲᱮᱭᱟᱜᱼᱟ, ᱩᱲᱤᱭᱟᱹ ᱛᱮᱦᱚᱸ ᱠᱞᱤᱭᱟᱨ ᱵᱟᱹᱱᱩᱜ ᱛᱟᱭᱟ, ᱦᱤᱱᱫᱤ ᱛᱮ ᱠᱞᱤᱭᱟᱨ ᱵᱟᱹᱱᱩᱜᱼᱟ, ᱤᱝᱞᱤᱥ ᱠᱞᱤᱭᱟᱨ ᱵᱟᱹᱱᱩᱜᱼᱟ᱾ ᱚᱠᱟ ᱞᱮᱝᱜᱩᱭᱮᱡᱽ ᱫᱚ ᱠᱞᱤᱭᱟᱨ ᱮ ᱵᱟᱲᱟᱭᱟ? ᱢᱟᱱᱮ ᱰᱟᱣᱩᱴ ᱨᱮ ᱤᱧ ᱱᱤᱛᱚᱜ ᱫᱷᱟᱹᱵᱤᱡ ᱵᱟᱹᱧ, ᱟᱡᱟᱜ ᱢᱟᱱᱮ ᱪᱮᱫ ᱦᱮᱱᱟᱜ ᱛᱟᱭᱟ ᱵᱚᱦᱚᱜ ᱵᱷᱤᱛᱤᱨ ᱨᱮ ᱵᱟᱹᱧ ᱴᱷᱤᱠᱟᱹ ᱫᱟᱲᱮᱭᱟᱜ ᱠᱟᱱᱟ᱾ ᱠᱞᱤᱭᱟᱨ ᱚᱠᱟ ᱞᱮᱝᱜᱩᱭᱮᱡᱽ ᱛᱮ ᱨᱚᱲ ᱫᱟᱲᱮᱭᱟᱜ ᱠᱟᱱᱟ? ᱚᱠᱟ ᱞᱮᱝᱜᱩᱭᱮᱡᱽ ᱛᱮ ᱠᱞᱤᱭᱟᱨ ᱮᱢ ᱨᱚᱲ ᱫᱟᱲᱮᱭᱟᱜᱼᱟ, ᱚᱱᱟ ᱞᱮᱝᱜᱩᱭᱮᱡᱽ ᱛᱮᱜᱮ ᱨᱚᱲ ᱢᱮ, ᱴᱷᱤᱠ ᱜᱮᱭᱟ, ᱟᱯᱱᱟᱨ ᱢᱮᱭᱟ ᱠᱚ᱾ ᱦᱚᱲ ᱠᱚ ᱞᱟᱹᱭᱟ, "ᱵᱟᱝᱟ, ᱚᱱᱮ ᱛᱚ ᱠᱞᱤᱭᱟᱨ ᱞᱮ ᱵᱩᱡᱷᱟᱹᱣ ᱦᱚᱪᱚ ᱫᱟᱲᱮᱭᱟᱵᱚᱱ ᱠᱟᱱᱟ, ᱴᱨᱟᱱᱥᱞᱮᱴᱚᱨ ᱫᱚᱦᱚᱭ ᱢᱮ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾" ᱛᱚ ᱱᱚᱜᱼᱚᱭ ᱱᱚᱣᱟ ᱜᱮ ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮ ᱦᱟᱸᱜ ᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾